ᱚᱸᱰᱮ ᱡᱟᱦᱟᱸᱭ ᱢᱳᱦᱚᱱ ᱦᱟᱸᱥᱫᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱡᱟᱦᱟᱸᱭ ᱞᱟᱹᱭᱫᱟ, ᱚᱸᱰᱮ ᱠᱷᱚᱱ 51 ᱞᱟᱠᱷ ᱴᱟᱠᱟ ᱞᱤᱧ ᱦᱟᱛᱟᱣ ᱠᱟᱛᱮ ᱟᱹᱞᱤᱧ ᱞᱤᱧ ᱜᱟᱭᱮᱵ ᱠᱟᱱᱟ, ᱤᱭᱩᱴᱩᱵᱽ ᱠᱚᱨᱮ ᱟᱨ ᱮᱢᱟᱱ ᱠᱚᱨᱮ ᱡᱟᱦᱟᱸ ᱴᱷᱮᱱ ᱞᱟᱹᱭᱫᱟ, ᱚᱱᱟ ᱫᱚ ᱩᱱ ᱥᱚᱢᱚᱭ ᱜᱮ ᱯᱨᱚᱢᱟᱱᱚᱜᱼᱟ, ᱡᱩᱫᱤ ᱩᱱᱠᱩ ᱢᱩᱥᱞᱟᱹ ᱥᱚᱸᱜᱮ ᱛᱤᱱᱟᱹᱜ ᱜᱟᱱ ᱢᱳᱦᱚᱱᱟᱜ ᱥᱚᱢᱯᱚᱨᱠᱚ ᱢᱮᱱᱟᱜ ᱛᱟᱭᱟ ᱥᱮ ᱵᱟᱝ, ᱱᱚᱣᱟ ᱥᱤᱵᱤᱟᱭ ᱡᱟᱸᱪ ᱛᱟᱞᱟ ᱛᱮᱜᱮ ᱱᱚᱣᱟ ᱯᱨᱚᱢᱟᱱ ᱫᱚ ᱦᱤᱡᱩᱜᱼᱟ᱾ ᱩᱱᱠᱩ ᱠᱟᱹᱢᱤ ᱠᱟᱱᱟ, ᱱᱩᱠᱩ ᱥᱟᱹᱨᱤᱱᱟᱜ ᱠᱚ ᱟᱱᱫᱳᱞᱚᱱ ᱫᱟ ᱥᱮ ᱮᱲᱮ ᱠᱚ ᱟᱱᱫᱳᱞᱚᱱ ᱫᱟ? ᱚᱸᱰᱮ ᱯᱮ ᱯᱮ ᱜᱚᱴᱟᱝ ᱯᱩᱞᱤᱥ ᱠᱮᱢᱯ ᱛᱟᱦᱮᱱ ᱛᱩᱞᱩᱡ ᱪᱤᱠᱟᱛᱮ ᱚᱸᱰᱮ ᱵᱳᱢᱟ ᱵᱟᱹᱨᱩᱫ ᱜᱩᱞᱤ ᱪᱟᱞᱟᱣᱱᱟ ᱪᱤᱠᱟᱛᱮ? ᱥᱟᱱᱟᱢ ᱠᱚ ᱡᱚᱦᱟᱨ᱾ ᱛᱤᱦᱤᱧᱟᱜ ᱱᱚᱣᱟ ᱵᱷᱤᱰᱤᱭᱳ ᱨᱮ, ᱟᱨ ᱛᱤᱦᱤᱧᱟᱜ ᱱᱚᱣᱟ ᱵᱷᱤᱰᱤᱭᱳ ᱨᱮ ᱚᱱᱟ ᱪᱚᱯᱲᱟ ᱪᱟ ᱵᱟᱜᱟᱱ ᱤᱫᱤ ᱠᱟᱛᱮ ᱜᱮᱵᱚᱱ ᱠᱟᱛᱷᱟᱭᱟ᱾ ᱥᱟᱱᱟᱢ ᱠᱚ 21 ᱟᱜᱚᱥᱴ ᱨᱮᱱᱟᱜ ᱜᱷᱚᱴᱚᱱᱟ ᱯᱮ ᱧᱮᱞ ᱟᱠᱟᱫ ᱜᱮᱭᱟ᱾ ᱟᱨ ᱚᱱᱟ 21 ᱟᱜᱚᱥᱴ ᱨᱮᱱᱟᱜ ᱜᱷᱚᱴᱚᱱᱟ ᱧᱮᱞ ᱛᱟᱭᱚᱢ ᱜᱮ ᱟᱹᱰᱤ ᱟᱭᱢᱟ ᱜᱟᱱ ᱥᱚᱝᱜᱚᱴᱷᱚᱱ ᱠᱚ ᱥᱮᱴᱮᱨ ᱞᱮᱱᱟ ᱚᱸᱰᱮ, ᱟᱨ ᱮᱢᱮᱞᱮ ᱮᱢᱯᱤ ᱠᱚᱦᱚᱸ ᱠᱚ ᱥᱮᱴᱮᱨ ᱞᱮᱱᱟ᱾ ᱛᱚ ᱚᱱᱮ ᱡᱮ ᱜᱷᱚᱴᱚᱱᱟ ᱜᱷᱚᱴᱟᱣᱮᱱ 21 ᱟᱜᱚᱥᱴ, ᱚᱲᱟᱜ ᱨᱟᱯᱟᱜ ᱱᱟ, ᱵᱟᱱᱫᱩᱠ ᱜᱩᱞᱤ ᱪᱟᱞᱟᱣᱱᱟ, ᱵᱳᱢᱟ ᱪᱟᱞᱟᱣᱱᱟ, ᱦᱚᱲ ᱠᱚᱠᱚ ᱫᱟᱞ ᱦᱚᱪᱚᱭᱮᱱᱟ᱾ ᱛᱚ ᱚᱠᱚᱭ ᱠᱟᱱᱟ ᱠᱚ ᱱᱚᱣᱟ ᱜᱷᱚᱴᱚᱱᱟ ᱨᱮᱱ ᱫᱳᱥᱤᱫᱟᱨ, ᱡᱮ ᱚᱠᱚᱭᱟᱜ ᱟᱹᱭᱩᱨ ᱛᱮ, ᱚᱠᱚᱭᱟᱜ ᱟᱫᱮᱥ ᱛᱮ, ᱱᱤᱨᱫᱮᱥ ᱛᱮ ᱱᱚᱝᱠᱟᱱᱟᱜ ᱜᱷᱚᱴᱚᱱᱟ ᱜᱷᱚᱴᱟᱣᱱᱟ? ᱟᱨ ᱥᱟᱞᱟᱜ ᱛᱮ ᱚᱸᱰᱮ ᱯᱮ ᱯᱮ ᱜᱚᱴᱟᱝ ᱯᱩᱞᱤᱥ ᱠᱮᱢᱯ ᱛᱟᱦᱮᱱ ᱛᱩᱞᱩᱡ ᱪᱤᱠᱟᱛᱮ ᱚᱸᱰᱮ ᱵᱳᱢᱟ ᱵᱟᱹᱨᱩᱫ ᱜᱩᱞᱤ ᱪᱟᱞᱟᱣᱱᱟ ᱪᱤᱠᱟᱛᱮ? ᱱᱚᱜᱼᱚ ᱱᱟ ᱠᱚ ᱜᱷᱚᱴᱚᱱᱟ ᱟᱹᱰᱤ ᱦᱟᱦᱟᱲᱟᱜ ᱞᱮᱠᱟᱱ ᱜᱷᱚᱴᱚᱱᱟ ᱠᱟᱱᱟ, ᱡᱮ ᱟᱹᱫᱤᱵᱟᱹᱥᱤ ᱠᱚᱫᱚ ᱪᱤᱞᱤ ᱠᱟᱱᱟ ᱠᱚ? ᱡᱟᱦᱟᱱᱟᱜ ᱡᱤᱱᱤᱥ ᱨᱮᱱᱟᱜ ᱢᱤᱫᱴᱟᱝ ᱥᱤᱥᱴᱮᱢ ᱢᱮᱱᱟᱜᱼᱟ᱾ ᱡᱚᱠᱷᱚᱱ ᱟᱢᱟᱜ ᱠᱟᱱᱟ ᱵᱟᱜᱟᱱ, ᱛᱚ ᱟᱢ ᱪᱟᱞᱟᱜ ᱢᱮᱥᱮ ᱠᱳᱨᱴ ᱛᱮ, ᱚᱸᱰᱮ ᱡᱩᱫᱤ ᱟᱢᱮᱢ ᱡᱤᱛᱟᱹᱣ ᱦᱮᱡ ᱞᱮᱱᱠᱷᱟᱡ, ᱛᱟᱦᱚᱞᱮ ᱟᱢᱜᱮᱢ ᱧᱟᱢᱟ᱾ ᱢᱮᱱᱠᱷᱟᱱ ᱚᱱᱠᱟᱱᱟᱜ ᱵᱟᱝ ᱪᱤᱠᱟ ᱠᱟᱛᱮ ᱱᱚᱰᱮᱱ ᱠᱚ ᱦᱚᱲ ᱪᱮᱛᱟᱱ ᱨᱮ ᱡᱟᱦᱟᱸ ᱞᱮᱠᱟ ᱚᱛᱛᱟᱪᱟᱨ ᱦᱩᱭ ᱠᱟᱱᱟ, ᱱᱚᱣᱟ ᱢᱟ ᱟᱹᱰᱤ ᱦᱟᱦᱟᱲᱟᱜ ᱞᱮᱠᱟᱱ ᱜᱷᱚᱴᱚᱱᱟ ᱠᱟᱱᱟ᱾ ᱛᱚᱵᱮ ᱱᱚᱜᱼᱚᱭ ᱡᱮ ᱱᱚᱣᱟ ᱦᱩᱭᱱᱟ, ᱡᱟᱦᱟᱸ ᱚᱛᱛᱟᱪᱟᱨ ᱦᱩᱭᱱᱟ 21 ᱟᱜᱚᱥᱴ, ᱱᱚᱣᱟ ᱞᱟᱹᱜᱤᱫ ᱟᱹᱰᱤ ᱟᱭᱢᱟ ᱦᱚᱲ ᱟᱭᱢᱟ ᱞᱮᱠᱟᱱ ᱠᱟᱛᱷᱟ ᱠᱚ ᱞᱟᱹᱭᱫᱟ᱾ ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱡᱟᱦᱟᱸᱭ ᱫᱚ ᱢᱳᱦᱚᱱ ᱦᱟᱸᱥᱫᱟ, ᱩᱱᱤ ᱢᱮᱱᱮᱫ ᱠᱟᱱᱟ ᱞᱚᱯᱥᱟ ᱦᱟᱸᱥᱫᱟ ᱴᱟᱠᱟᱭ ᱡᱚᱢ ᱟᱠᱟᱫᱟ, ᱡᱟᱦᱟᱸ ᱫᱚ 52 ᱞᱟᱠᱷ ᱴᱟᱠᱟ᱾ ᱟᱨ ᱩᱱᱤ ᱡᱚᱢ ᱟᱠᱟᱫ ᱠᱷᱟᱹᱛᱤᱨ ᱛᱮ ᱚᱸᱰᱮᱱ ᱠᱚ ᱦᱚᱲ ᱠᱚ ᱜᱚᱡ ᱮᱫ ᱠᱚ, ᱫᱟᱞ ᱮᱫ ᱠᱚ, ᱛᱚᱞ ᱮᱫ ᱠᱚ, ᱚᱸᱰᱮ ᱱᱤᱛᱚᱜ ᱫᱷᱟᱹᱵᱤᱡ ᱵᱟᱭ ᱥᱮᱴᱮᱨ ᱠᱟᱱᱟ᱾ ᱪᱮᱫᱟᱜ ᱩᱠᱩ ᱵᱟᱲᱟᱭ ᱠᱟᱱᱟ? ᱱᱚᱜᱼᱚ ᱱᱚᱝᱠᱟᱱᱟᱜ ᱜᱷᱚᱴᱚᱱᱟᱭ ᱞᱟᱹᱭᱮᱫ ᱠᱟᱱᱟ᱾ ᱱᱚᱛᱮ ᱠᱷᱚᱱ ᱡᱟᱦᱟᱸᱭ ᱞᱚᱯᱥᱟ ᱦᱟᱸᱥᱫᱟ, ᱥᱚᱨᱠᱟᱨ ᱢᱩᱨᱢᱩ, ᱫᱩᱨᱜᱟᱹ ᱢᱩᱨᱢᱩ, ᱱᱩᱠᱩ ᱠᱚ ᱢᱮᱢᱮᱱ ᱠᱟᱱᱟ ᱢᱳᱦᱚᱱ ᱦᱟᱸᱥᱫᱟ 70 ᱞᱟᱠᱷ ᱴᱟᱠᱟᱭ ᱡᱚᱢ ᱟᱠᱟᱫ ᱠᱷᱟᱹᱛᱤᱨ ᱛᱮᱜᱮ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ᱾ ᱟᱨ ᱡᱩᱫᱤ ᱱᱟᱥᱮᱭᱟᱜ ᱟᱵᱚ ᱵᱚᱱ ᱞᱚᱠᱠᱷᱚᱭᱟ, ᱢᱳᱦᱚᱱ ᱦᱟᱸᱥᱫᱟ ᱥᱮ ᱡᱳᱱᱟᱞ ᱠᱚᱢᱤᱴᱤ ᱛᱟᱞᱟᱛᱮ ᱟᱭᱢᱟ ᱜᱟᱱ ᱯᱨᱮᱥ ᱵᱤᱜᱽᱜᱟᱯᱛᱤ ᱥᱟᱢᱟᱝ ᱠᱟᱱᱟ, ᱚᱞ ᱛᱚᱞ ᱠᱟᱛᱮ ᱠᱚ ᱥᱚᱫᱚᱨ ᱟᱠᱟᱫᱟ, ᱱᱤᱭᱩᱡᱽ ᱵᱷᱤᱰᱤᱭᱳ ᱛᱟᱞᱟᱛᱮ, ᱱᱤᱭᱩᱡᱽ ᱪᱮᱱᱮᱞ ᱛᱟᱞᱟᱛᱮ ᱠᱚ ᱥᱚᱫᱚᱨ ᱟᱠᱟᱫᱟ ᱡᱮ ᱚᱸᱰᱮᱱ ᱠᱚ ᱦᱚᱲ ᱠᱚ ᱫᱟᱞ ᱠᱚᱣᱟ ᱠᱚ, ᱪᱤᱠᱟ ᱠᱚᱣᱟ ᱠᱚ, ᱚᱸᱰᱮᱱᱟᱜ ᱜᱷᱚᱴᱚᱱᱟ ᱡᱟᱦᱟᱱᱟᱜ ᱜᱮ ᱪᱤᱠᱟᱹᱜᱼᱟ, ᱟᱞᱮᱭᱟᱜ ᱡᱟᱦᱟᱱᱟᱜ ᱚᱱᱠᱟᱱᱟᱜ ᱢᱟᱛᱷᱟ ᱵᱮᱛᱷᱟ ᱵᱟᱹᱱᱩᱜ ᱛᱟᱞᱮᱭᱟ᱾ ᱚᱱᱠᱟᱱᱟᱜ ᱪᱤᱠᱟᱛᱮ ᱨᱚᱲ ᱫᱟᱲᱮᱭᱟᱜᱼᱟ ᱟᱹᱫᱤᱵᱟᱹᱥᱤ ᱥᱮᱸᱜᱮᱞ ᱚᱵᱷᱤᱡᱟᱱ? ᱱᱚᱣᱟ ᱟᱹᱰᱤ ᱢᱤᱫᱴᱟᱝ ᱦᱟᱦᱟᱲᱟᱜ ᱞᱮᱠᱟᱱ ᱠᱟᱛᱷᱟ ᱠᱟᱱᱟ᱾ ᱡᱟᱦᱟᱸ ᱠᱟᱹᱢᱤ ᱨᱮ ᱟᱢ ᱵᱟᱢ ᱜᱚᱲᱚᱜᱼᱟ, ᱚᱱᱟ ᱫᱚ ᱞᱟᱹᱴᱩ ᱠᱟᱛᱷᱟ ᱵᱟᱝ ᱠᱟᱱᱟ, ᱵᱟᱢ ᱜᱚᱲᱚᱜᱼᱟ ᱴᱷᱤᱠ ᱜᱮᱭᱟ, ᱠᱤᱱᱛᱩ ᱚᱸᱰᱮᱱ ᱠᱚ ᱦᱚᱲ ᱠᱚ ᱫᱟᱞ ᱠᱚᱣᱟ ᱠᱚ, ᱛᱚᱞ ᱠᱚᱣᱟ ᱠᱚ, ᱱᱚᱣᱟ ᱞᱟᱹᱜᱤᱫ ᱟᱞᱮᱭᱟᱜ ᱠᱳᱱᱳ ᱢᱟᱛᱷᱟ ᱵᱮᱛᱷᱟ ᱵᱟᱹᱱᱩᱜ ᱛᱟᱞᱮᱭᱟ᱾ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱛᱚ ᱱᱚᱜᱼᱚᱭ ᱡᱮ ᱱᱚᱝᱠᱟᱱᱟᱜ ᱠᱟᱛᱷᱟᱭ ᱨᱚᱲ ᱠᱮᱫ, ᱱᱚᱣᱟ ᱨᱚᱲ ᱠᱷᱟᱹᱛᱤᱨ ᱛᱮ ᱩᱱᱤ ᱠᱟᱱ ᱜᱮᱭᱟᱭ ᱱᱚᱝᱠᱟᱱᱤᱡ ᱫᱩᱥᱤ ᱯᱟᱥᱮᱡ᱾ ᱟᱨ ᱱᱚᱝᱠᱟᱱᱟᱜ ᱜᱷᱚᱴᱚᱱᱟ ᱱᱚᱝᱠᱟ ᱡᱮ ᱜᱷᱚᱴᱟᱣᱮᱱ, ᱚᱱᱟ ᱡᱟᱦᱟᱸ ᱴᱩᱨᱤᱥᱴ ᱞᱚᱡᱽ ᱨᱮ, ᱨᱟᱭᱜᱚᱸᱡᱽ ᱴᱩᱨᱤᱥᱴ ᱞᱚᱡᱽ ᱨᱮ ᱢᱤᱴᱤᱝ ᱛᱟᱭᱚᱢ ᱱᱚᱝᱠᱟᱱᱟᱜ ᱜᱷᱚᱴᱚᱱᱟ ᱵᱟᱹᱭ ᱵᱟᱹᱭ ᱛᱮ ᱮᱦᱚᱵ ᱠᱟᱛᱮ 21 ᱡᱩᱞᱟᱭ ᱨᱮᱱᱟᱜ ᱡᱟᱦᱟᱸ ᱜᱷᱚᱴᱚᱱᱟ, ᱟᱹᱰᱤ ᱫᱩᱨᱩᱝ ᱫᱩᱨᱩᱝ ᱟᱝᱜᱽᱨᱟ ᱥᱮᱸᱜᱮᱞ ᱞᱮᱠᱟ, ᱱᱚᱝᱠᱟᱱᱟᱜ ᱜᱷᱚᱴᱚᱱᱟ, ᱚᱠᱚᱭ ᱠᱟᱱᱟᱭ ᱱᱤᱭᱟᱹ ᱨᱮᱱ ᱫᱩᱥᱤ? ᱚᱠᱚᱭᱟᱜ ᱟᱹᱭᱩᱨ ᱛᱮ, ᱚᱠᱚᱭᱟᱜ ᱫᱤᱥᱟᱹ ᱛᱮ, ᱚᱠᱚᱭᱟᱜ ᱱᱤᱨᱫᱮᱥ ᱛᱮ ᱱᱚᱝᱠᱟᱱᱟᱜ ᱜᱷᱚᱴᱚᱱᱟ ᱜᱷᱚᱴᱟᱣᱱᱟ? ᱚᱠᱚᱭ ᱠᱟᱹᱢᱤ ᱠᱮᱫᱟ? ᱱᱚᱣᱟ ᱨᱮᱱ ᱫᱩᱥᱤ ᱚᱠᱚᱭ ᱠᱟᱱᱟᱭ? ᱚᱱᱟ ᱥᱮᱸᱫᱽᱨᱟ ᱧᱟᱢ ᱞᱟᱹᱜᱤᱫ ᱜᱮ ᱡᱟᱦᱟᱸᱭ ᱞᱚᱵᱥᱟ ᱦᱟᱸᱥᱫᱟ, ᱢᱮᱱ ᱞᱤᱰᱟᱨ ᱚᱱᱛᱮᱱᱤᱡ, ᱡᱟᱦᱟᱸ ᱪᱟ ᱵᱟᱜᱟᱱ ᱵᱟᱧᱪᱟᱣ ᱠᱷᱟᱹᱛᱤᱨ ᱛᱮ ᱩᱱᱤ ᱦᱟᱭ ᱠᱳᱨᱴ ᱮ ᱥᱮᱴᱮᱨ ᱟᱠᱟᱱᱟ ᱟᱨ ᱦᱟᱭ ᱠᱳᱨᱴ ᱨᱮ ᱟᱹᱯᱤᱞ ᱟᱠᱟᱫᱟᱭ ᱥᱮ ᱠᱮᱥ ᱟᱠᱟᱫᱟᱭ ᱡᱮ ᱱᱚᱣᱟ ᱜᱷᱚᱴᱚᱱᱟ ᱨᱮ ᱫᱩᱥᱤᱫᱟᱨ ᱚᱠᱚᱭ ᱠᱟᱱᱟ ᱠᱚ᱾ ᱯᱩᱞᱤᱥ ᱠᱮᱢᱯ ᱛᱟᱦᱮᱱ ᱛᱩᱞᱩᱡ ᱪᱤᱠᱟᱹᱛᱮ ᱚᱸᱰᱮ ᱜᱩᱞᱤ ᱪᱟᱞᱟᱣᱱᱟ, ᱚᱲᱟᱜ ᱡᱩᱸᱰᱤᱭᱮᱱᱟ, ᱦᱚᱲ ᱠᱚ ᱫᱟᱞ ᱦᱚᱪᱚᱭᱮᱱᱟ, ᱠᱩᱲᱤ ᱠᱚ ᱪᱮᱛᱟᱱ ᱨᱮ ᱚᱛᱛᱟᱪᱟᱨ ᱦᱩᱭᱱᱟ, ᱟᱨᱦᱚᱸ ᱮᱢᱟᱱᱟᱜ ᱠᱚ ᱪᱤᱠᱟᱹᱛᱮ ᱯᱩᱞᱤᱥ ᱛᱟᱦᱮᱱ ᱛᱩᱞᱩᱡ? ᱯᱟᱥᱮᱡ ᱫᱚ ᱱᱚᱣᱟ ᱨᱮ ᱯᱩᱞᱤᱥ ᱯᱨᱚᱥᱟᱥᱚᱱ ᱠᱚᱦᱚᱸ ᱜᱚᱲᱚ ᱨᱮ ᱢᱮᱱᱟᱜ ᱠᱚᱣᱟ, ᱩᱱᱠᱩ ᱢᱟᱯᱷᱤᱭᱟ ᱠᱚᱣᱟᱜ ᱜᱚᱲᱚ ᱨᱮ, ᱩᱱᱠᱩ ᱡᱩᱢᱤ ᱢᱟᱯᱷᱤᱭᱟ ᱠᱚᱣᱟᱜ ᱜᱚᱲᱚ ᱨᱮ, ᱥᱟᱯᱳᱨᱴ ᱨᱮ᱾ ᱟᱫᱚ ᱱᱚᱜᱼᱚ ᱱᱟ ᱠᱚ ᱠᱟᱛᱷᱟ ᱥᱮᱸᱫᱽᱨᱟ ᱧᱟᱢ ᱞᱟᱹᱜᱤᱫ ᱜᱮ ᱥᱤᱵᱤᱟᱭ ᱴᱷᱮᱡ ᱮ ᱫᱟᱨᱚᱥᱛᱚ ᱟᱠᱟᱱᱟ ᱡᱟᱦᱟᱸᱭ ᱫᱚ ᱞᱚᱵᱥᱟ ᱦᱟᱸᱥᱫᱟ᱾ ᱚᱱᱟ 21 ᱟᱜᱚᱥᱴ ᱡᱟᱦᱟᱸ ᱜᱷᱚᱴᱚᱱᱟ ᱜᱷᱚᱴᱟᱣ ᱞᱮᱱᱟ, ᱚᱱᱟ ᱫᱚ ᱟᱹᱰᱤ ᱛᱮ ᱦᱟᱦᱟᱲᱟᱜ ᱞᱮᱠᱟᱱ ᱜᱷᱚᱴᱚᱱᱟ ᱠᱟᱱᱟ, ᱢᱮᱱᱠᱷᱟᱱ ᱚᱱᱟ ᱞᱟᱦᱟ ᱨᱮᱦᱚᱸ ᱟᱹᱰᱤ ᱟᱭᱢᱟ ᱜᱟᱱ ᱜᱷᱚᱴᱚᱱᱟ ᱜᱷᱚᱴᱟᱣ ᱠᱟᱱᱟ᱾ ᱡᱟᱦᱟᱸ ᱞᱮᱠᱟ 20 ᱟᱜᱚᱥᱴ ᱯᱩᱨᱢᱤᱞᱟ ᱥᱚᱨᱮᱱ ᱢᱤᱫᱴᱟᱝ ᱦᱟᱹᱴᱤᱭᱟᱹ ᱛᱟᱞᱟ ᱠᱷᱚᱡ, ᱢᱟᱱᱮ ᱥᱳᱱᱟᱯᱩᱨ ᱦᱟᱹᱴᱤᱭᱟᱹ ᱛᱟᱞᱟ ᱠᱷᱚᱡ ᱩᱱᱤ ᱠᱚ ᱚᱨ ᱩᱰᱩᱝ ᱫᱤ ᱠᱟᱱ ᱛᱟᱦᱮᱱᱚᱜᱼᱟ᱾ ᱟᱫᱚ ᱪᱮᱫ ᱞᱟᱹᱜᱤᱫ, ᱪᱮᱫ ᱩᱫᱽᱫᱮᱥᱥᱚ ᱛᱮᱠᱚ ᱚᱨ ᱩᱰᱩᱝ ᱫᱤ ᱠᱟᱱ ᱛᱟᱦᱮᱱᱚᱜᱼᱟ? ᱥᱟᱞᱟᱜ ᱛᱮ 3 ᱡᱩᱱ, ᱡᱟᱦᱟᱸ ᱫᱚ ᱫᱤᱞᱤᱯ ᱦᱮᱢᱵᱨᱚᱢ ᱥᱟᱞᱟᱜ ᱛᱮ ᱟᱨᱦᱚᱸ ᱵᱟᱨ ᱦᱚᱲ ᱠᱤᱱ ᱛᱟᱦᱮᱸ ᱠᱟᱱᱟ, ᱩᱱᱠᱤᱱ ᱦᱚᱸ ᱠᱤᱰᱱᱮᱯ ᱠᱟᱛᱮ ᱠᱚ ᱫᱟᱞ ᱞᱮᱫ ᱠᱤᱱᱟ᱾ ᱟᱨ ᱩᱱᱠᱩ ᱡᱟᱦᱟᱸᱭ ᱯᱮ ᱦᱚᱲ ᱩᱱ ᱚᱠᱛᱚ ᱠᱚ ᱫᱟᱞ ᱞᱮᱫ ᱠᱚ 3 ᱡᱩᱱ, ᱚᱱᱟ ᱫᱟᱞ ᱯᱚᱨ ᱜᱮ ᱡᱚᱠᱷᱚᱱ ᱠᱚ ᱤᱫᱤᱭᱮᱫ ᱠᱚ ᱛᱟᱦᱮᱱᱟ, ᱩᱱ ᱡᱚᱠᱷᱚᱡ ᱜᱮ ᱱᱩᱠᱩ ᱫᱤᱞᱤᱯ ᱦᱮᱢᱵᱨᱚᱢ ᱛᱟᱠᱚ ᱢᱳᱦᱚᱱ ᱦᱟᱸᱥᱫᱟ ᱠᱚ ᱧᱮᱞ ᱞᱮᱫᱮᱭᱟ ᱵᱷᱤᱰᱤᱭᱳ ᱠᱚᱞ ᱛᱟᱞᱟᱨᱮ᱾ ᱤᱱᱟᱹ ᱛᱟᱭᱚᱢ ᱟᱹᱰᱤ ᱟᱭᱢᱟ ᱜᱟᱱ ᱱᱚᱝᱠᱟᱱᱟᱜ ᱜᱷᱚᱴᱚᱱᱟ ᱜᱷᱚᱴᱟᱜ ᱠᱟᱱ ᱛᱟᱦᱮᱱᱚᱜ ᱜᱮᱭᱟ, ᱦᱩᱢᱠᱤ, ᱟᱨ 21 ᱟᱜᱚᱥᱴ ᱨᱮᱱᱟᱜ ᱫᱚ ᱟᱹᱰᱤ ᱛᱮᱫ ᱦᱟᱦᱟᱲᱟᱜ ᱞᱮᱠᱟᱱ ᱜᱷᱚᱴᱚᱱᱟ᱾ ᱟᱫᱚ ᱱᱚᱜᱼᱚ ᱱᱟ ᱠᱚᱜᱮ ᱥᱮᱸᱫᱽᱨᱟ ᱞᱟᱹᱜᱤᱫ ᱱᱚᱣᱟ ᱠᱚᱨᱮᱱ ᱫᱩᱥᱤᱫᱟᱨ ᱚᱠᱚᱭ ᱠᱟᱱᱟᱭ, ᱚᱠᱚᱭᱟᱜ ᱟᱹᱭᱩᱨ ᱟᱨ ᱱᱤᱨᱫᱮᱥ, ᱚᱠᱚᱭᱟᱜ ᱟᱹᱪᱩ ᱛᱮ ᱱᱚᱝᱠᱟᱱᱟᱜ ᱦᱩᱭᱱᱟ, ᱚᱱᱟ ᱠᱚᱜᱮ ᱥᱮᱸᱫᱽᱨᱟ ᱧᱟᱢ ᱞᱟᱹᱜᱤᱫ ᱞᱚᱵᱥᱟ ᱦᱟᱸᱥᱫᱟ ᱫᱚᱭ ᱥᱮᱴᱮᱨ ᱠᱟᱱᱟ ᱚᱱᱟ ᱦᱟᱭ ᱠᱳᱨᱴ ᱛᱮ᱾ ᱱᱤᱛᱚᱜ ᱵᱟᱰᱟᱭᱚᱜᱼᱟ ᱚᱠᱚᱭ ᱠᱟᱱᱟᱭ ᱚᱱᱟ ᱡᱟᱦᱟᱸᱭ ᱪᱚᱯᱲᱟ ᱪᱟ ᱵᱟᱜᱟᱱ ᱨᱮᱱ ᱦᱚᱲᱮ ᱨᱟᱯᱟᱜ ᱦᱚᱪᱚ ᱠᱮᱫ ᱠᱚᱣᱟ, ᱞᱚᱵᱥᱟ ᱦᱟᱸᱥᱫᱟ ᱥᱮ ᱢᱳᱦᱚᱱ ᱦᱟᱸᱥᱫᱟ ᱥᱮ ᱯᱩᱞᱤᱥ ᱯᱨᱚᱥᱟᱥᱚᱱ ᱥᱮ ᱚᱸᱰᱮᱱ ᱠᱚ ᱡᱟᱦᱟᱸᱭ ᱢᱟᱯᱷᱤᱭᱟ ᱠᱚ ᱢᱮᱱᱟᱜ ᱠᱚᱣᱟ ᱩᱱᱠᱩ, ᱚᱠᱚᱭ ᱠᱟᱱᱟ ᱠᱚ ᱥᱟᱦᱚᱥ ᱮᱢ ᱨᱮᱱ? ᱟᱫᱚ ᱵᱟᱰᱟᱭᱟᱵᱚᱱ ᱥᱤᱵᱤᱟᱭ ᱛᱚᱫᱚᱱᱛᱚ ᱯᱚᱨ᱾ ᱤᱱᱟᱹ ᱥᱟᱞᱟᱜ ᱛᱮ ᱡᱟᱦᱟᱸᱭ ᱦᱚᱲ ᱠᱚ ᱢᱮᱱᱟᱜ ᱠᱚᱣᱟ ᱚᱸᱰᱮᱱ ᱠᱚ, ᱡᱟᱦᱟᱸᱭ ᱠᱚᱫᱚ ᱜᱩᱞᱤ ᱛᱮᱠᱚ ᱵᱟᱡᱟᱣ ᱦᱚᱪᱚ ᱟᱠᱟᱱᱟ, ᱩᱱᱠᱩ 10 ᱞᱟᱠᱷ ᱠᱟᱛᱮ ᱜᱚᱲᱚᱭ ᱮᱢᱟ ᱠᱚ ᱢᱟ ᱥᱚᱨᱠᱟᱨ᱾ ᱤᱱᱟᱹ ᱥᱟᱞᱟᱜ ᱛᱮ ᱡᱟᱦᱟᱸᱭ ᱵᱟᱜᱟᱱ ᱨᱮ ᱦᱚᱲ ᱠᱚ ᱢᱮᱱᱟᱜ ᱠᱚᱣᱟ, ᱩᱱᱠᱩ ᱯᱨᱚᱛᱮᱠ ᱜᱷᱟᱨᱚᱸᱡᱽ ᱨᱮᱱ ᱦᱚᱲ ᱠᱚ 5 ᱮᱠᱚᱨ ᱠᱟᱛᱮ ᱡᱟᱭᱜᱟᱭ ᱮᱢᱟ ᱠᱚ ᱢᱟ, ᱪᱟ ᱵᱟᱜᱟᱱ ᱨᱮᱱᱟᱜ ᱡᱟᱭᱜᱟ, ᱚᱱᱠᱟᱱᱟᱜ ᱠᱟᱛᱷᱟᱭ ᱥᱟᱢᱟᱝ ᱟᱠᱟᱫᱟ ᱡᱟᱦᱟᱸᱭ ᱫᱚ ᱞᱚᱯᱥᱟ ᱦᱟᱸᱥᱫᱟ᱾ ᱟᱫᱚ ᱤᱱᱟᱹ ᱥᱟᱞᱟᱜ ᱛᱮ ᱢᱤᱫᱴᱟᱝ ᱠᱟᱛᱷᱟ ᱱᱤᱭᱟᱹᱧ ᱢᱮᱱᱟ ᱡᱮ ᱟᱹᱫᱤᱵᱟᱹᱥᱤ ᱡᱟᱦᱟᱸ ᱴᱚᱞᱟ ᱠᱚ ᱢᱮᱱᱟᱜᱼᱟ, ᱡᱟᱦᱟᱸᱭ ᱟᱹᱫᱤᱵᱟᱹᱥᱤ ᱥᱟᱱᱛᱟᱞ ᱠᱚ ᱢᱮᱱᱟᱜ ᱠᱚᱣᱟ, ᱥᱟᱱᱟᱢ ᱠᱚᱜᱮ ᱱᱤᱭᱟᱹ ᱜᱮ ᱟᱯᱮ ᱛᱟᱞᱟᱨᱮ ᱨᱤᱠᱩᱭᱮᱥᱴ, ᱱᱮᱦᱚᱨᱤᱧ ᱫᱚᱦᱚᱭᱟ, ᱡᱟᱦᱟᱸ ᱛᱤᱱᱟᱹᱜ ᱟᱰᱮᱯᱟᱥᱮ ᱨᱮ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱠᱚ ᱢᱮᱱᱟᱜᱼᱟ, ᱚᱱᱟ ᱥᱟᱞᱟᱜ ᱛᱮ ᱚᱵᱚᱥᱥᱳᱭ ᱡᱚᱯᱲᱟᱣ ᱛᱟᱦᱮᱱ ᱯᱮ, ᱟᱨ ᱵᱟᱠᱷᱟᱡ ᱫᱚ ᱚᱱᱟ ᱪᱚᱯᱲᱟ ᱪᱟ ᱵᱟᱜᱟᱱ ᱞᱮᱠᱟᱱᱟᱜ ᱜᱮ ᱜᱷᱚᱴᱚᱱᱟ ᱦᱩᱭ ᱫᱟᱲᱮᱭᱟᱜᱼᱟ᱾ ᱪᱮᱫᱟᱜ ᱤᱧ ᱢᱮᱱᱟ ᱱᱚᱝᱠᱟ ᱦᱩᱭ ᱫᱟᱲᱮᱭᱟᱜᱼᱟ? ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱠᱤᱱᱛᱩ ᱚᱱᱟ ᱪᱚᱯᱲᱟ ᱪᱟ ᱵᱟᱜᱟᱱ ᱱᱤᱭᱮ ᱯᱩᱨᱟᱹᱯᱩᱨᱤ ᱡᱚᱯᱲᱟᱣᱮ ᱛᱟᱦᱮᱸ ᱠᱟᱱᱟ᱾ ᱟᱨ ᱡᱚᱯᱲᱟᱣᱮ ᱛᱟᱦᱮᱸ ᱠᱟᱱ ᱠᱷᱟᱹᱛᱤᱨ ᱛᱮᱜᱮ ᱚᱸᱰᱮᱱ ᱠᱚ ᱦᱚᱲ ᱵᱟᱠᱚ ᱫᱟᱞ ᱛᱚᱞᱮᱫ ᱠᱚ ᱛᱟᱦᱮᱱᱚᱜᱼᱟ᱾ ᱢᱮᱱᱠᱷᱟᱱ ᱡᱚᱠᱷᱚᱱ ᱠᱷᱟᱡ ᱜᱮ ᱯᱨᱮᱥ ᱵᱤᱜᱽᱜᱟᱯᱛᱤ ᱦᱩᱭᱱᱟ ᱥᱮ ᱟᱨᱦᱚᱸ ᱮᱢᱟᱱᱟᱜ ᱱᱤᱭᱩᱡᱽ ᱪᱮᱱᱮᱞ ᱠᱚ ᱛᱟᱞᱟᱛᱮ ᱠᱷᱚᱵᱚᱨ ᱦᱩᱭᱱᱟ, ᱞᱟᱹᱭ ᱦᱩᱭᱱᱟ ᱡᱮ ᱪᱚᱯᱲᱟ ᱪᱟ ᱵᱟᱜᱟᱱ ᱨᱮ ᱡᱟᱦᱟᱱᱟᱜ ᱜᱮ ᱦᱩᱭᱩᱜ ᱢᱟ, ᱟᱞᱮ ᱟᱹᱫᱤᱵᱟᱹᱥᱤ ᱥᱮᱸᱜᱮᱞ ᱚᱵᱷᱤᱡᱟᱱ ᱚᱱᱟᱨᱮ ᱫᱟᱭᱤ ᱵᱟᱹᱱᱩᱜ ᱞᱮᱭᱟ, ᱟᱞᱮ ᱚᱸᱰᱮᱱᱟᱜ ᱜᱷᱚᱴᱚᱱᱟ ᱱᱤᱭᱮ ᱵᱚᱦᱚᱜ ᱥᱮ ᱢᱟᱛᱷᱟ ᱵᱮᱛᱷᱟ ᱵᱟᱹᱱᱩᱜ ᱛᱟᱞᱮᱭᱟ, ᱱᱚᱝᱠᱟᱱᱟᱜ ᱠᱟᱛᱷᱟ ᱡᱚᱠᱷᱚᱱ ᱠᱷᱟᱡ ᱜᱮ ᱢᱮᱱ ᱠᱮᱫᱟ, ᱤᱱᱟᱹ ᱛᱟᱭᱚᱢ ᱜᱮ ᱱᱚᱝᱠᱟᱱᱟᱜ ᱜᱷᱚᱴᱚᱱᱟ ᱜᱷᱚᱴᱟᱣ ᱠᱟᱱᱟ᱾ ᱚᱱᱟᱛᱮᱧ ᱢᱮᱱᱟ, ᱥᱟᱱᱟᱢ ᱟᱹᱛᱩ ᱨᱮᱱ ᱦᱚᱲ, ᱱᱚᱣᱟ ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱯᱮᱭᱟ, ᱥᱟᱱᱟᱢ ᱜᱮ ᱡᱟᱦᱟᱸᱴᱟᱜ ᱵᱟᱝ ᱡᱟᱦᱟᱸᱴᱟᱜ ᱥᱚᱝᱜᱚᱴᱷᱚᱱ ᱥᱟᱶ ᱡᱚᱯᱲᱟᱣ ᱯᱮ, ᱟᱨ ᱵᱟᱠᱷᱟᱡ ᱱᱚᱝᱠᱟ ᱜᱮ ᱚᱛᱛᱟᱪᱟᱨ ᱦᱩᱭ ᱫᱟᱲᱮᱭᱟᱜᱼᱟ᱾ ᱤᱱᱟᱹ ᱥᱟᱞᱟᱜ ᱛᱮ ᱡᱟᱦᱟᱸᱭ ᱟᱹᱫᱤᱵᱟᱹᱥᱤ ᱥᱚᱝᱜᱚᱴᱷᱚᱱ ᱠᱚ ᱚᱱᱟ ᱪᱚᱯᱲᱟ ᱪᱟ ᱵᱟᱜᱟᱱ ᱱᱤᱭᱮ ᱠᱚ ᱜᱚᱲᱚ ᱟᱠᱟᱱᱟ, ᱩᱱᱠᱩ ᱥᱟᱨᱦᱟᱣ ᱟᱠᱟᱫ ᱠᱚᱣᱟᱭ᱾ ᱟᱨ ᱦᱤᱡᱩᱜ ᱠᱟᱱ ᱫᱤᱱ ᱨᱮ ᱟᱨᱦᱚᱸ ᱠᱚ ᱜᱚᱲᱚᱜ ᱢᱟ᱾ ᱱᱩᱠᱩ ᱱᱚᱣᱟ ᱡᱟᱦᱟᱸ ᱜᱷᱚᱴᱚᱱᱟ ᱜᱷᱚᱴᱟᱣ ᱟᱠᱟᱱ, ᱡᱟᱦᱟᱸ ᱪᱚᱯᱲᱟ ᱪᱟ ᱵᱟᱜᱟᱱ ᱨᱮ ᱜᱷᱚᱴᱟᱣ ᱟᱠᱟᱱ, ᱱᱚᱣᱟ ᱞᱟᱹᱜᱤᱫ ᱥᱟᱹᱨᱤ ᱵᱤᱪᱟᱹᱨ ᱧᱟᱢᱚᱜ ᱢᱟ᱾ ᱥᱟᱞᱟᱜ ᱛᱮ ᱚᱸᱰᱮ ᱡᱟᱦᱟᱸᱭ ᱮᱢᱯᱤ, ᱮᱢᱮᱞᱮ ᱠᱚᱠᱚ ᱪᱟᱞᱟᱣ ᱞᱮᱱᱟ, ᱩᱱᱠᱩ ᱦᱚᱸ ᱟᱹᱰᱤ ᱠᱟᱡᱟᱠ ᱮ ᱥᱟᱨᱦᱟᱣ ᱟᱠᱟᱫ ᱠᱚᱣᱟ᱾ ᱪᱮᱫᱟᱜ ᱡᱮ ᱱᱩᱠᱩᱣᱟᱜ ᱜᱚᱲᱚ ᱵᱟᱝᱠᱷᱟᱱ ᱚᱸᱰᱮᱱ ᱠᱚ ᱦᱚᱲᱟᱜ ᱟᱹᱰᱤ ᱵᱟᱹᱲᱤᱡ ᱫᱩᱨᱫᱚᱥᱟ ᱛᱟᱦᱮᱸ ᱠᱟᱱ ᱛᱟᱠᱚᱣᱟ᱾ ᱞᱚᱯᱥᱟ ᱦᱟᱸᱥᱫᱟ ᱥᱳᱥᱟᱞ ᱢᱤᱰᱤᱭᱟ ᱛᱟᱞᱟᱛᱮ ᱢᱤᱫᱴᱟᱝ ᱵᱷᱤᱰᱤᱭᱳ ᱥᱚᱫᱚᱨ ᱟᱠᱟᱫᱟ᱾ ᱛᱚ ᱚᱱᱟ ᱵᱷᱤᱰᱤᱭᱳ ᱨᱮ ᱪᱮᱫ ᱮ ᱢᱮᱱ ᱦᱚᱪᱚᱭᱮᱫᱟ, ᱫᱮᱞᱟ ᱚᱱᱟ ᱜᱮᱵᱚᱱ ᱧᱮᱞ ᱠᱟᱜ ᱞᱮᱜᱮ᱾ ᱢᱟ ᱥᱟᱱᱟᱢ ᱦᱚᱲ ᱠᱚᱴᱷᱮᱱ ᱜᱮ ᱫᱤᱥᱚᱢ ᱦᱚᱲ ᱥᱟᱢᱟᱝ ᱨᱮ ᱡᱚᱦᱟᱨ᱾ ᱛᱮᱦᱮᱧ ᱟᱞᱮ ᱦᱟᱭ ᱠᱳᱨᱴ ᱞᱮ ᱦᱮᱡ ᱞᱮᱱᱟ, ᱡᱟᱦᱟᱸ ᱫᱚ ᱪᱟᱞᱟᱣᱮᱱ 21 ᱛᱟᱹᱨᱤᱠᱷ ᱟᱜᱚᱥᱴ, ᱡᱟᱦᱟᱸ ᱪᱚᱯᱨᱟ, ᱩᱛᱛᱚᱨ ᱫᱤᱱᱟᱡᱽᱯᱩᱨ ᱪᱚᱯᱨᱟ ᱛᱷᱟᱱᱟ ᱟᱢᱵᱟᱲᱤ ᱞᱳᱫᱷᱟᱵᱟᱲᱤ ᱟᱛᱳ ᱨᱮ ᱡᱟᱦᱟᱸ ᱫᱩᱥᱠᱨᱤᱛᱤ ᱦᱚᱲ ᱛᱚ ᱚᱸᱰᱮ ᱜᱩᱞᱤ ᱮᱵᱚᱝ ᱜᱩᱞᱤ ᱵᱟᱹᱨᱩᱫ ᱠᱚ ᱪᱟᱞᱟᱣ ᱞᱮᱫᱟ, ᱚᱲᱟᱜ ᱠᱚᱠᱚ ᱡᱮᱨᱮᱫ ᱞᱮᱫᱟ, ᱱᱩᱠᱩᱣᱟᱜ ᱴᱷᱤᱠ ᱥᱟᱺᱦᱤᱡ ᱛᱮ ᱥᱚᱨᱠᱟᱨᱟᱜ ᱠᱟᱹᱢᱤ ᱯᱟᱦᱴᱟ ᱵᱟᱝ ᱧᱮᱞ ᱠᱷᱟᱹᱛᱤᱨ ᱛᱮ ᱟᱞᱮ ᱛᱮᱦᱮᱧ ᱦᱟᱭᱠᱳᱨᱴ ᱞᱮ ᱫᱟᱨᱚᱥᱛᱷᱚ ᱟᱠᱟᱱᱟ᱾ ᱟᱨ ᱦᱟᱭᱠᱳᱨᱴ ᱨᱮ ᱱᱚᱣᱟ ᱜᱮ ᱵᱤᱪᱟᱹᱨ ᱞᱮ ᱠᱷᱚᱡᱚᱜ ᱠᱟᱱᱟ, ᱱᱚᱣᱟ ᱜᱩᱞᱤ ᱠᱟᱱᱰᱚ ᱨᱮ ᱚᱲᱟᱜ ᱡᱮᱨᱮᱫ ᱨᱮ ᱡᱟᱦᱟᱸᱭ ᱠᱚ ᱢᱮᱱᱟᱜ ᱠᱚᱣᱟ ᱡᱚᱲᱤᱛᱚ, ᱱᱩᱠᱩ ᱡᱮᱢᱚᱱ ᱥᱤᱵᱤᱟᱭ ᱡᱟᱸᱪ ᱦᱩᱭᱩᱜ ᱢᱟ, ᱥᱤᱵᱤᱟᱭ ᱡᱟᱸᱪ ᱞᱮ ᱠᱷᱚᱡᱚᱜ ᱠᱟᱱᱟ᱾ ᱟᱨ ᱚᱱᱟ ᱥᱟᱶ ᱥᱟᱶᱛᱮ ᱱᱚᱣᱟ ᱥᱚᱸᱜᱮ ᱛᱮ ᱡᱟᱦᱟᱸ ᱛᱤᱱᱟᱹᱜ ᱦᱚᱲ ᱠᱚ ᱢᱮᱱᱟᱜ ᱠᱚᱣᱟ ᱱᱚᱣᱟ ᱡᱚᱲᱤᱛᱚ, ᱱᱚᱣᱟ ᱯᱩᱨᱱᱟᱝᱜᱚ ᱵᱷᱟᱵᱮ ᱱᱚᱣᱟ ᱛᱚᱫᱚᱱᱛᱚ ᱦᱩᱭᱩᱜ ᱢᱟ᱾ ᱟᱨ ᱱᱚᱣᱟ ᱯᱩᱨᱱᱟᱝᱜᱚ ᱱᱚᱣᱟ ᱛᱚᱫᱚᱱᱛᱚ ᱨᱮ ᱦᱟᱭᱠᱳᱨᱴ ᱠᱷᱚᱱ ᱡᱩᱫᱤ ᱱᱚᱣᱟ ᱵᱤᱪᱟᱹᱨ ᱵᱟᱞᱮ ᱧᱟᱢᱟ, ᱛᱟᱦᱚᱞᱮ ᱱᱚᱣᱟ ᱥᱩᱯᱨᱤᱢ ᱠᱳᱨᱴ ᱫᱷᱟᱹᱨᱤᱡ ᱞᱮ ᱤᱫᱤᱭᱟ᱾ ᱤᱧᱟᱹᱜ ᱧᱩᱛᱩᱢ ᱫᱚ ᱞᱩᱯᱥᱟ ᱦᱟᱸᱥᱫᱟ, ᱩᱛᱛᱚᱨ ᱫᱤᱱᱟᱡᱽᱯᱩᱨ ᱟᱢᱵᱟᱲᱤ ᱜᱚᱫᱟᱵᱟᱲᱤ ᱨᱮᱱ ᱠᱟᱹᱱᱟᱹᱧ᱾ ᱟᱫᱚ ᱱᱚᱣᱟ ᱠᱷᱟᱹᱛᱤᱨ ᱛᱮᱜᱮ ᱦᱮᱡ ᱦᱩᱭ ᱞᱮᱱᱟ ᱩᱱᱟᱹᱜ ᱫᱤᱱ ᱠᱷᱚᱱ᱾ ᱟᱹᱞᱤᱧ ᱱᱚᱣᱟ ᱥᱳᱥᱟᱞ ᱢᱤᱰᱤᱭᱟ ᱨᱮ ᱮᱢᱟᱱ ᱠᱚᱨᱮ ᱵᱟᱝ ᱞᱤᱧ ᱛᱟᱦᱮᱸ ᱠᱟᱱᱟ, ᱱᱚᱣᱟ ᱠᱷᱟᱹᱛᱤᱨ ᱛᱮ ᱡᱮ ᱡᱟᱦᱟᱸ ᱫᱚ ᱚᱸᱰᱮᱱ ᱠᱚ ᱦᱚᱲᱟᱜ ᱱᱚᱣᱟ ᱠᱟᱜᱚᱡᱽ ᱠᱚᱞᱚᱢ ᱨᱮᱭᱟᱜ ᱠᱟᱹᱢᱤ ᱨᱮ ᱟᱹᱰᱤ ᱵᱮᱥᱛᱚ ᱞᱤᱧ ᱛᱟᱦᱮᱸ ᱠᱟᱱᱟ᱾ ᱟᱨ ᱚᱸᱰᱮ ᱡᱟᱦᱟᱸᱭ ᱢᱳᱦᱚᱱ ᱦᱟᱸᱥᱫᱟ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱠᱷᱚᱱ ᱡᱟᱦᱟᱸᱭ ᱞᱟᱹᱭᱫᱟ, ᱚᱸᱰᱮ ᱠᱷᱚᱱ 51 ᱞᱟᱠᱷ ᱴᱟᱠᱟ ᱞᱤᱧ ᱦᱟᱛᱟᱣ ᱠᱟᱛᱮ ᱟᱹᱞᱤᱧ ᱞᱤᱧ ᱜᱟᱭᱮᱵ ᱠᱟᱱᱟ, ᱤᱭᱩᱴᱩᱵᱽ ᱠᱚᱨᱮ ᱟᱨ ᱮᱢᱟᱱ ᱠᱚᱨᱮ ᱡᱟᱦᱟᱸ ᱴᱷᱮᱱ ᱞᱟᱹᱭᱫᱟ, ᱚᱱᱟ ᱫᱚ ᱩᱱ ᱥᱚᱢᱚᱭ ᱜᱮ ᱯᱨᱚᱢᱟᱱᱚᱜᱼᱟ ᱡᱩᱫᱤ ᱩᱱᱠᱩ ᱢᱩᱥᱞᱟᱹ ᱥᱚᱸᱜᱮ ᱛᱤᱱᱟᱹᱜ ᱜᱟᱱ ᱢᱚᱦᱚᱱᱟᱜ ᱥᱚᱢᱯᱚᱨᱠᱚ ᱢᱮᱱᱟᱜ ᱛᱟᱭᱟ ᱥᱮ ᱵᱟᱝ, ᱱᱚᱣᱟ ᱥᱤᱵᱤᱟᱭ ᱡᱟᱸᱪ ᱛᱟᱞᱟ ᱛᱮᱜᱮ ᱱᱚᱣᱟ ᱯᱨᱚᱢᱟᱱ ᱫᱚ ᱦᱤᱡᱩᱜᱼᱟ᱾ ᱟᱨ ᱚᱱᱟ ᱥᱟᱶᱛᱮ ᱡᱟᱦᱟᱸ ᱚᱸᱰᱮ ᱵᱟᱜᱟᱱ ᱵᱟᱧᱪᱟᱣ ᱠᱚᱢᱤᱴᱤ ᱠᱚ ᱛᱟᱦᱮᱸ ᱠᱟᱱᱟ, ᱩᱱᱠᱩ ᱵᱟᱜᱟᱱ ᱵᱟᱧᱪᱟᱣ ᱠᱚᱢᱤᱴᱤ ᱦᱚᱸ ᱚᱸᱰᱮ ᱠᱷᱚᱱ ᱪᱮᱫᱟᱜ ᱠᱚ ᱚᱪᱚᱜ ᱮᱱᱟ ᱟᱨ ᱪᱮᱫᱟᱜ ᱠᱚ ᱛᱟᱭᱱᱚᱢ ᱮᱱᱟ? ᱛᱮᱦᱮᱧ ᱡᱟᱦᱟᱸ ᱴᱷᱮᱱ ᱠᱚ ᱰᱟᱦᱟᱨ ᱠᱚᱨᱮ ᱠᱚ ᱡᱟᱸᱜᱮ ᱵᱟᱲᱟᱭ ᱠᱟᱱᱟ ᱟᱨ ᱮᱴᱟᱜ ᱠᱚᱨᱮ ᱞᱮᱵᱟᱨᱟᱜ ᱠᱟᱹᱢᱤ ᱠᱚ ᱦᱟᱨᱚᱱ ᱠᱟᱱᱟ, ᱠᱟᱹᱢᱤ ᱠᱚ ᱚᱥᱩᱵᱤᱫᱷᱟ ᱠᱟᱱᱟ, ᱱᱚᱝᱠᱟᱱᱟᱜ ᱠᱟᱛᱷᱟ ᱠᱚ ᱫᱟᱹᱵᱤ ᱵᱟᱲᱟᱭᱮᱫᱟ᱾ ᱛᱮᱦᱮᱧ ᱞᱮᱵᱟᱨ ᱠᱚᱨᱢᱤ ᱥᱮ ᱮᱥᱰᱤᱳ, ᱰᱤᱮᱢ ᱟᱭᱢᱟ ᱴᱷᱮᱱ ᱠᱚ ᱪᱟᱞᱟᱜ ᱠᱟᱱᱟ᱾ ᱱᱩᱠᱩ ᱪᱮᱫᱟᱜ ᱠᱚ ᱪᱟᱞᱟᱜ ᱠᱟᱱᱟ, ᱥᱟᱹᱨᱤᱭᱟᱜ ᱠᱚ ᱪᱟᱞᱟᱜ ᱠᱟᱱᱟ ᱥᱮ ᱮᱲᱮ ᱠᱚ ᱪᱟᱞᱟᱜ ᱠᱟᱱᱟ, ᱱᱚᱣᱟ ᱜᱮ ᱴᱷᱤᱠ ᱥᱟᱺᱦᱤᱡ ᱛᱮ ᱛᱚᱫᱚᱱᱛᱚ ᱦᱩᱭᱩᱜ ᱢᱟ᱾ ᱛᱟᱦᱚᱞᱮ ᱵᱟᱧᱪᱟᱣ ᱠᱚᱢᱤᱴᱤ ᱦᱩᱭ ᱠᱟᱛᱮ ᱦᱚᱸ ᱱᱩᱠᱩ ᱪᱮᱫᱟᱜ ᱛᱮᱦᱮᱧ ᱫᱚᱠᱚ ᱟᱱᱫᱳᱞᱚᱱ ᱞᱮᱫ ᱠᱚᱣᱟ ᱟᱨ ᱪᱮᱫᱟᱜ ᱵᱟᱠᱚ ᱵᱟᱧᱪᱟᱣ ᱞᱮᱫᱟ ᱟᱨ ᱪᱮᱫᱟᱜ ᱠᱚ ᱪᱩᱠᱩᱭᱮᱱᱟ, ᱱᱚᱣᱟ ᱟᱱᱫᱳᱞᱚᱱ ᱞᱟᱹᱜᱤᱫ ᱜᱮ ᱤᱧ ᱛᱮᱦᱮᱧ ᱦᱟᱭᱠᱳᱨᱴ ᱤᱧ ᱦᱮᱡ ᱟᱠᱟᱱᱟ ᱟᱨ ᱦᱟᱭᱠᱳᱨᱴ ᱨᱮ ᱱᱚᱣᱟ ᱠᱮᱥ ᱤᱧ ᱯᱷᱟᱭᱤᱞ ᱠᱮᱫᱟ᱾ ᱟᱨ ᱦᱟᱭᱠᱳᱨᱴ ᱨᱮ ᱱᱚᱣᱟ ᱛᱚᱫᱚᱱᱛᱚ ᱦᱩᱭᱩᱜ ᱢᱟ, ᱱᱩᱠᱩ ᱡᱟᱦᱟᱸᱭ ᱠᱚ ᱠᱟᱹᱢᱤ ᱞᱮᱵᱟᱨ ᱵᱟᱠᱚ ᱠᱟᱹᱢᱤ, ᱡᱚᱢ ᱵᱟᱠᱚ ᱧᱟᱢ ᱮᱫᱟ, ᱵᱟᱠᱚ ᱠᱟᱹᱢᱤ ᱠᱟᱱᱟ, ᱱᱩᱠᱩ ᱥᱟᱹᱨᱤᱱᱟᱜ ᱠᱚ ᱟᱱᱫᱳᱞᱚᱱ ᱮᱫᱟ ᱥᱮ ᱮᱲᱮ ᱠᱚ ᱟᱱᱫᱳᱞᱚᱱ ᱮᱫᱟ, ᱱᱩᱠᱩ ᱛᱤᱱᱟᱹᱜ ᱜᱟᱱ ᱱᱚᱣᱟ ᱡᱚᱛᱷᱟᱛ ᱟᱱᱫᱳᱞᱚᱱ ᱠᱟᱱ ᱛᱟᱠᱚᱣᱟ ᱥᱮ ᱱᱚᱣᱟ ᱟᱱᱫᱳᱞᱚᱱ ᱧᱩᱛᱩᱢ ᱛᱮ ᱩᱱᱠᱩ ᱦᱚᱲᱟᱜ ᱡᱟᱭᱜᱟ ᱦᱟᱥᱟ ᱠᱚ ᱮᱲᱮ ᱠᱚ ᱞᱟᱹᱜᱤᱫ ᱱᱚᱣᱟ ᱠᱚ ᱟᱱᱫᱳᱞᱚᱱ ᱮᱫᱟ, ᱱᱚᱣᱟ ᱟᱱᱫᱳᱞᱚᱱ ᱥᱟᱹᱨᱤᱱᱟᱜ ᱠᱟᱱᱟ ᱥᱮ ᱮᱲᱮ ᱠᱟᱱᱟ, ᱱᱚᱣᱟ ᱫᱚ ᱫᱤᱥᱚᱢ ᱦᱚᱲ ᱴᱷᱮᱱ ᱟᱹᱞᱤᱧ ᱥᱤᱵᱤᱟᱭ ᱡᱟᱸᱪ ᱨᱮᱭᱟᱜ ᱞᱤᱧ ᱫᱟᱹᱵᱤ ᱟᱠᱟᱫᱼᱟ ᱮᱵᱚᱝ ᱪᱤᱴᱷᱤ ᱟᱠᱟᱫ ᱠᱚᱣᱟ, ᱱᱩᱠᱩ ᱪᱮᱛᱟᱱ ᱞᱤᱧ ᱯᱷᱟᱭᱤᱞ ᱟᱠᱟᱫᱼᱟ, ᱠᱮᱥ ᱞᱤᱧ ᱯᱷᱟᱭᱤᱞ ᱠᱮᱫᱟ᱾ ᱟᱨ ᱱᱚᱣᱟ ᱠᱮᱥ ᱢᱟᱫᱽᱫᱷᱚᱢ ᱛᱮᱜᱮ ᱥᱤᱵᱤᱟᱭ ᱡᱟᱸᱪ ᱦᱩᱭᱩᱜ ᱢᱟ ᱟᱨ ᱚᱸᱰᱮ ᱛᱤᱱᱟᱹᱜ ᱜᱟᱱ ᱚᱠᱚᱭ ᱠᱚ ᱤᱱᱵᱷᱚᱞᱵᱷ ᱢᱮᱱᱟᱜ ᱠᱚᱣᱟ ᱥᱟᱱᱛᱟᱲ ᱥᱟᱱᱛᱟᱲ ᱮᱲᱮ ᱞᱟᱹᱜᱤᱫ ᱛᱮ ᱥᱮ ᱱᱩᱠᱩ ᱥᱟᱱᱛᱟᱲ ᱧᱟᱢ ᱦᱚᱪᱚ ᱞᱟᱹᱜᱤᱫ ᱠᱚ ᱥᱮᱱ ᱟᱠᱟᱱᱟ, ᱱᱚᱣᱟ ᱠᱚ ᱟᱱᱫᱳᱞᱚᱱ ᱮᱫᱟ, ᱱᱚᱣᱟ ᱛᱟᱞᱟ ᱯᱩᱥᱴᱟᱹᱜ ᱢᱟ᱾ ᱟᱨ ᱚᱸᱰᱮ ᱛᱟᱞᱟᱨᱮ ᱟᱭᱢᱟ ᱦᱚᱲ ᱱᱚᱣᱟ ᱚᱲᱟᱜ ᱡᱮᱨᱮᱫ ᱠᱚ ᱜᱚᱲᱚ ᱠᱚ ᱥᱮᱱ ᱟᱠᱟᱱᱟ, ᱟᱭᱢᱟ ᱛᱟᱞᱟᱨᱮ ᱵᱷᱟᱝᱜᱚᱲ ᱨᱮᱱ ᱵᱤᱫᱷᱟᱭᱚᱠ ᱟᱨ ᱚᱱᱟ ᱥᱟᱶᱛᱮ ᱯᱷᱟᱹᱥᱤᱰᱤᱦᱟᱹ ᱨᱮᱱ ᱵᱤᱫᱷᱟᱭᱚᱠ ᱟᱨᱦᱚᱸ ᱮᱢᱯᱤ ᱮ ᱥᱮᱱ ᱟᱠᱟᱱᱟ, ᱱᱩᱠᱤᱱ ᱟᱹᱰᱤ ᱟᱭᱢᱟ ᱥᱟᱨᱦᱟᱣ᱾ ᱟᱨ ᱚᱱᱟ ᱥᱟᱶᱛᱮ ᱟᱹᱫᱤᱵᱟᱹᱥᱤ ᱵᱟᱧᱪᱟᱣ ᱟᱭᱢᱟ ᱥᱚᱝᱜᱚᱴᱷᱚᱱ, ᱜᱚᱱᱚ ᱥᱚᱝᱜᱚᱴᱷᱚᱱ ᱠᱚ ᱥᱮᱱ ᱠᱟᱱᱟ, ᱢᱤᱫ ᱵᱟᱨ ᱠᱮᱡᱤ ᱪᱟᱣᱞᱮ, ᱠᱤᱪᱨᱤᱡ ᱠᱷᱟᱹᱰᱩᱣᱟᱹ ᱡᱟᱦᱟᱸ ᱠᱚ ᱜᱚᱲᱚ ᱟᱠᱟᱱ ᱟᱨ ᱫᱤᱥ ᱦᱩᱫᱤᱥ ᱠᱚ ᱮᱢ ᱠᱟᱱ, ᱩᱱᱠᱩ ᱦᱚᱸ ᱟᱹᱞᱤᱧ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱨ ᱞᱤᱧ ᱢᱮᱱᱟ, ᱢᱟ ᱟᱯᱮ ᱱᱚᱣᱟ ᱟᱹᱞᱤᱧ ᱱᱚᱣᱟ ᱦᱟᱭᱠᱳᱨᱴ ᱞᱤᱧ ᱫᱟᱨᱚᱥᱛᱷᱚ ᱠᱟᱱᱟ, ᱱᱚᱣᱟ ᱵᱤᱪᱟᱹᱨ ᱧᱟᱢ ᱫᱷᱟᱹᱨᱤᱡ ᱟᱯᱮ ᱠᱚᱦᱚᱸ ᱟᱹᱞᱤᱧ ᱱᱚᱣᱟ ᱫᱤᱥ ᱦᱩᱫᱤᱥ ᱮᱵᱚᱝ ᱜᱚᱲᱚ ᱯᱮ ᱛᱟᱦᱮᱱᱟ᱾ ᱟᱨ ᱟᱯᱮ ᱴᱷᱮᱱ ᱱᱚᱣᱟ ᱜᱚᱲᱚ ᱞᱤᱧ ᱠᱷᱚᱡᱽ ᱠᱟᱱᱟ᱾ ᱟᱨ ᱚᱠᱚᱭ ᱠᱟᱱᱟ ᱠᱚ ᱥᱟᱹᱨᱤ ᱫᱳᱥᱤ, ᱱᱤᱛᱚᱜ ᱱᱚᱣᱟ ᱦᱟᱭᱠᱳᱨᱴ ᱢᱟᱫᱽᱫᱷᱚᱢ ᱛᱮ, CBI ᱡᱟᱡᱽ ᱢᱟᱫᱽᱫᱷᱚᱢ ᱛᱮ ᱱᱚᱣᱟ ᱵᱤᱪᱟᱹᱨ ᱧᱟᱢᱚᱜ ᱢᱟ᱾ ᱟᱨ ᱚᱱᱟ ᱠᱟᱨᱚᱱ ᱛᱮᱜᱮ ᱛᱮᱦᱮᱧ ᱟᱹᱞᱤᱧ ᱚᱲᱟᱜ ᱦᱚᱲ, ᱛᱮᱦᱮᱧ ᱯᱩᱨᱢᱤᱞᱟ ᱥᱚᱨᱮᱱ 20 ᱛᱟᱹᱨᱤᱠᱷ ᱨᱮ ᱡᱟᱦᱟᱸ ᱥᱳᱱᱟᱯᱩᱨ ᱦᱟᱹᱴᱤᱭᱟᱹ ᱠᱷᱚᱱ ᱡᱟᱦᱟᱸ ᱠᱚ ᱮᱴᱮᱢᱯᱴ ᱴᱩ ᱨᱮᱯ ᱞᱟᱹᱜᱤᱫ ᱠᱚ ᱤᱫᱤᱭᱮᱫᱮ ᱠᱟᱱ ᱛᱟᱦᱮᱸᱫ ᱥᱮ ᱠᱚ ᱜᱟᱹᱰᱤ ᱠᱷᱚᱱ ᱠᱚ ᱩᱴᱷᱟᱹᱣ ᱤᱫᱤᱭᱮᱫᱮ ᱠᱟᱱ ᱛᱟᱦᱮᱸᱫ, ᱱᱚᱣᱟ ᱚᱠᱚᱭ ᱠᱚ ᱱᱚᱣᱟ ᱡᱚᱲᱤᱛᱚ ᱢᱮᱱᱟᱜ ᱠᱚᱣᱟ, ᱮᱵᱚᱝ ᱩᱱᱤ ᱵᱚᱭᱦᱟ ᱪᱤᱱᱛᱟ ᱦᱟᱸᱥᱫᱟ ᱡᱟᱦᱟᱸ 3 ᱛᱟᱹᱨᱤᱠᱷ ᱡᱩᱱ ᱨᱮᱭᱟᱜ ᱡᱟᱦᱟᱸ ᱩᱱᱤ ᱠᱚ ᱠᱤᱰᱱᱟᱯ, ᱩᱱᱤ ᱥᱟᱶᱛᱮ ᱱᱤᱨᱢᱚᱞ ᱮᱵᱚᱝ ᱫᱤᱞᱤᱯ ᱦᱮᱢᱵᱨᱚᱢ ᱱᱩᱠᱩ ᱠᱚ ᱤᱫᱤ ᱞᱮᱫ ᱠᱚᱣᱟ᱾ ᱱᱚᱣᱟ ᱤᱫᱤ ᱨᱮ ᱛᱤᱱᱟᱹᱜ ᱦᱚᱲ ᱠᱚ ᱛᱟᱦᱮᱸ ᱠᱟᱱᱟ ᱮᱵᱚᱝ ᱱᱩᱠᱩ ᱥᱚᱸᱜᱮ ᱛᱮ ᱢᱚᱦᱚᱱ ᱦᱟᱸᱥᱫᱟ ᱢᱳᱵᱟᱭᱤᱞ ᱛᱮ ᱨᱚᱲ ᱠᱟᱜᱼᱟ, ᱱᱚᱣᱟ ᱨᱮ ᱛᱤᱱᱟᱹᱜ ᱜᱟᱱ ᱡᱚᱯᱲᱟᱣ ᱢᱮᱱᱟᱭᱟ ᱥᱮ ᱵᱟᱝ, ᱱᱚᱣᱟ ᱦᱚᱸ CBI ᱡᱟᱸᱪ ᱦᱩᱭᱩᱜ ᱢᱟ, ᱱᱚᱣᱟ ᱞᱟᱹᱜᱤᱫ ᱛᱮ ᱟᱹᱞᱤᱧ ᱠᱮᱥ ᱞᱤᱧ ᱯᱷᱟᱭᱤᱞ ᱠᱮᱫᱟ᱾ ᱟᱨ ᱱᱚᱣᱟ ᱠᱮᱥ ᱨᱮᱭᱟᱜ ᱟᱵᱚ ᱛᱟᱺᱜᱤ ᱦᱚᱨᱟ ᱨᱮᱵᱚᱱ ᱛᱟᱦᱮᱱᱟ, ᱚᱠᱚᱭ ᱠᱚ ᱟᱥᱚᱞ ᱢᱟᱱᱣᱟ ᱜᱚᱲᱚ ᱠᱟᱱᱟ ᱠᱚ, ᱚᱠᱚᱭ ᱠᱚ ᱟᱥᱚᱞ ᱠᱚ ᱜᱚᱲᱚ ᱟᱠᱚ ᱠᱟᱱᱟ, ᱟᱨ ᱚᱠᱚᱭ ᱠᱚ ᱜᱚᱲᱚ ᱧᱩᱛᱩᱢ ᱛᱮᱠᱚ ᱞᱩᱴᱯᱟᱴ ᱮᱫᱟ᱾ ᱟᱨ ᱱᱚᱣᱟ ᱛᱟᱺᱜᱤ ᱨᱮᱵᱚᱱ ᱛᱟᱦᱮᱱᱟ᱾ ᱱᱚᱣᱟ CBI ᱡᱟᱸᱪ ᱛᱤᱱᱟᱹᱜ ᱫᱤᱱ ᱛᱮ ᱛᱟᱺᱜᱤ ᱦᱩᱭᱩᱜ ᱠᱟᱱᱟ, ᱛᱤᱱᱟᱹᱜ ᱫᱤᱱ ᱛᱮ ᱦᱩᱭᱩᱜ ᱠᱟᱱᱟ, ᱱᱚᱣᱟ ᱟᱹᱞᱤᱧ ᱩᱥᱟᱹᱨᱟ ᱛᱮᱜᱮ ᱦᱩᱭᱩᱜ ᱢᱟ, ᱱᱚᱣᱟ ᱞᱟᱹᱜᱤᱫ ᱜᱮ ᱟᱹᱞᱤᱧ ᱦᱟᱭᱠᱳᱨᱴ ᱨᱮ ᱞᱤᱧ ᱥᱮᱴᱮᱨ ᱟᱠᱟᱱᱟ᱾ ᱟᱨ ᱡᱩᱫᱤ ᱦᱟᱭᱠᱳᱨᱴ ᱨᱮ ᱚᱱᱟ ᱵᱤᱪᱟᱹᱨ ᱛᱮ ᱵᱟᱹᱞᱤᱧ ᱯᱩᱨᱟᱹᱣ ᱞᱤᱧ ᱧᱟᱢᱟ, ᱛᱟᱦᱚᱞᱮ ᱟᱜᱟᱢᱤ ᱫᱤᱱ ᱨᱮ ᱥᱩᱯᱨᱤᱢ ᱠᱳᱨᱴ ᱫᱷᱟᱹᱨᱤᱡ ᱞᱤᱧ ᱪᱟᱞᱟᱜᱼᱟ᱾ ᱮᱱᱨᱮᱦᱚᱸ ᱚᱲᱟᱜ ᱠᱟᱱ ᱠᱚ, ᱫᱩᱣᱟᱹᱨ ᱠᱟᱱ ᱠᱚ, ᱚᱲᱟᱜ ᱞᱚ ᱠᱟᱱ ᱛᱟᱠᱚ, ᱱᱩᱠᱩ ᱞᱟᱹᱜᱤᱫ ᱛᱮ ᱱᱚᱣᱟ ᱚᱲᱟᱜ ᱵᱚᱫᱚᱞ ᱚᱲᱟᱜ, ᱟᱨ ᱡᱟᱦᱟᱸ ᱠᱩᱲᱤ ᱠᱚ ᱞᱚᱥ ᱠᱟᱱ ᱱᱩᱠᱩ 10 ᱞᱟᱠᱷ ᱴᱟᱠᱟ ᱠᱷᱚᱛᱤᱯᱩᱨᱚᱱ, ᱟᱨ ᱚᱱᱟ ᱥᱟᱶᱛᱮ ᱩᱱᱠᱩᱣᱟᱜ 5 ᱮᱠᱚᱨ ᱠᱟᱛᱮ ᱵᱟᱜᱟᱱ ᱡᱮᱢᱚᱱ ᱩᱱᱠᱩ ᱯᱟᱴᱴᱟ ᱠᱚ ᱧᱟᱢ, ᱱᱚᱣᱟ ᱞᱟᱹᱜᱤᱫ ᱛᱮᱜᱮ ᱟᱹᱞᱤᱧ ᱛᱮᱦᱮᱧ ᱦᱟᱭᱠᱳᱨᱴ ᱞᱤᱧ ᱥᱮᱴᱮᱨ ᱟᱠᱟᱱᱟ᱾ ᱢᱟ ᱥᱟᱱᱟᱢ ᱛᱟᱹᱨᱤᱠᱷ ᱛᱤᱱᱟᱹᱜ? ᱛᱮᱦᱮᱧᱟᱜ ᱥᱟᱱᱟᱢ ᱠᱚᱜᱮ ᱛᱮᱦᱮᱧᱟᱜ ᱛᱟᱹᱨᱤᱠᱷ ᱛᱤᱱᱟᱹᱜ? ᱤᱭᱟᱹ ᱨᱮ ᱥᱮᱴᱮᱨ ᱮᱱ ᱦᱚᱲ ᱥᱟᱱᱟᱢ ᱠᱚ ᱟᱹᱞᱤᱧᱟᱜ ᱡᱚᱦᱟᱨ᱾